ᱛᱤᱠᱤᱱᱟᱜ ᱡᱟᱸᱜᱟ ᱯᱚᱲᱚᱱᱤ ᱨᱮ ᱟᱹᱞᱤᱧᱟᱜ ᱜᱚᱰ ᱡᱚᱦᱟᱨ ᱞᱤᱧ ᱪᱟᱞ ᱠᱮᱫᱟ᱾ ᱟᱨ ᱚᱱᱟ ᱥᱟᱶᱛᱮ ᱛᱮᱦᱮᱧ ᱡᱟᱦᱟᱸ ᱢᱤᱫᱩᱱ ᱠᱚ ᱫᱚᱦᱚ ᱟᱠᱟᱫᱼᱟ ᱮᱥᱮᱠᱟ ᱯᱨᱮᱥᱤᱰᱮᱱᱴ, ᱥᱮᱠᱨᱮᱴᱟᱨᱤ ᱥᱟᱶᱛᱮ ᱡᱟᱦᱟᱸ ᱜᱮ ᱠᱩᱢᱩᱴ ᱨᱮᱱ ᱢᱮᱱᱟᱜ ᱠᱚᱣᱟ ᱟᱨ ᱵᱤᱦᱟᱨ ᱵᱮᱝᱜᱚᱞ ᱠᱷᱚᱱ ᱦᱮᱡ ᱥᱮᱴᱮᱨ ᱟᱠᱟᱱ ᱮᱥᱮᱠᱟ ᱨᱮᱱ ᱥᱟᱱᱟᱢ ᱜᱚᱢᱠᱮ ᱠᱚ, ᱜᱟᱹᱠᱷᱩᱲ ᱜᱚᱢᱠᱮ ᱠᱚ, ᱥᱟᱱᱟᱢ ᱠᱚ, ᱩᱱᱠᱩ ᱠᱚᱦᱚᱸ ᱟᱹᱞᱤᱧ ᱯᱟᱦᱴᱟ ᱥᱮᱫ ᱠᱷᱚᱱ ᱥᱟᱨᱦᱟᱣ ᱥᱮᱞᱮᱫ ᱡᱚᱦᱟᱨ᱾ ᱟᱨ ᱥᱟᱢᱟᱝ ᱨᱮ ᱦᱮᱡ ᱟᱠᱟᱱ ᱟᱹᱛᱩ ᱜᱚᱨᱟᱢ ᱠᱷᱚᱱ, ᱡᱮᱞᱮᱧ ᱥᱟᱺᱜᱤᱧ ᱠᱷᱚᱱ, ᱥᱩᱨ ᱥᱟᱺᱜᱤᱧ ᱠᱷᱚᱱ ᱢᱟᱹᱡᱷᱤ ᱜᱚᱢᱠᱮ, ᱯᱟᱨᱜᱟᱱᱟ ᱜᱚᱢᱠᱮ ᱟᱨ ᱟᱹᱛᱩ ᱨᱮᱱ ᱥᱟᱶᱛᱟ ᱫᱩᱞᱟᱹᱲᱤᱭᱟᱹ, ᱥᱮᱪᱮᱫ ᱫᱩᱞᱟᱹᱲᱤᱭᱟᱹ, ᱞᱟᱠᱪᱟᱨ ᱫᱩᱞᱟᱹᱲᱤᱭᱟᱹ, ᱥᱟᱱᱟᱢ ᱠᱚ, ᱩᱱᱠᱩ ᱠᱚᱦᱚᱸ ᱟᱹᱞᱤᱧ ᱯᱟᱦᱴᱟ ᱥᱮᱫ ᱠᱷᱚᱱ ᱡᱚᱦᱟᱨ᱾ ᱚᱠᱛᱚ ᱠᱚᱢ ᱜᱮᱭᱟ ᱟᱨ ᱟᱹᱰᱤ ᱠᱷᱟᱴᱚ ᱢᱟᱪᱷᱟᱛᱮ ᱞᱟᱹᱭ ᱫᱚ ᱱᱚᱣᱟ ᱠᱟᱱᱟ ᱡᱮ ᱡᱚᱛᱚ ᱦᱚᱲᱟᱜ ᱢᱚᱱᱮ ᱨᱮ ᱠᱩᱠᱞᱤ ᱛᱟᱦᱮᱱ ᱠᱟᱱᱟ ᱡᱮ ᱟᱵᱚᱣᱟᱜ ᱫᱷᱚᱨᱚᱢ ᱯᱩᱛᱷᱤ ᱫᱚ ᱚᱠᱟ ᱠᱟᱱᱟ? ᱰᱤᱢᱟᱱᱰ ᱪᱟᱹᱞᱩ ᱟᱠᱟᱱᱟ ᱥᱟᱨᱱᱟ ᱫᱷᱚᱨᱚᱢ ᱠᱷᱟᱹᱛᱤᱨ ᱥᱚᱨᱠᱟᱨ ᱴᱷᱮᱱ, ᱫᱷᱚᱨᱚᱢ ᱯᱩᱛᱷᱤ ᱚᱠᱟ ᱠᱟᱱᱟ? ᱟᱵᱚᱣᱟᱜ ᱫᱷᱚᱨᱚᱢ ᱡᱷᱟᱱᱰᱟ ᱚᱠᱟ ᱠᱟᱱᱟ? ᱟᱵᱚᱣᱟᱜ ᱫᱷᱚᱨᱚᱢ ᱯᱩᱛᱷᱤ ᱚᱠᱟ ᱠᱟᱱᱟ? ᱟᱨ ᱟᱵᱚᱭᱤᱡ ᱫᱷᱚᱨᱚᱢ ᱜᱩᱨᱩ ᱫᱚ ᱚᱠᱚᱭ ᱠᱟᱱᱟ? ᱱᱚᱣᱟ ᱨᱮᱭᱟᱜ ᱮᱱᱥᱟᱨ, ᱱᱚᱣᱟ ᱨᱮᱭᱟᱜ ᱠᱩᱠᱞᱤ ᱞᱟᱹᱭ ᱢᱟᱲᱟᱝ ᱨᱮ ᱦᱤᱛᱟᱹᱞ ᱠᱤᱪᱷᱤ ᱡᱚᱛᱚ ᱦᱚᱲ ᱠᱟᱹᱴᱤᱡ ᱠᱚ ᱵᱟᱲᱟᱭ ᱞᱮᱠᱷᱟᱱ ᱟᱵᱚ ᱛᱮᱵᱚ ᱵᱚᱱ ᱴᱷᱤᱠᱟᱹᱭᱟ ᱡᱮ ᱟᱵᱚᱭᱤᱡ ᱫᱷᱚᱨᱚᱢ ᱜᱩᱨᱩ ᱫᱚ ᱚᱠᱚᱭ ᱠᱟᱱᱟ᱾ ᱟᱵᱚ ᱛᱮᱵᱚ ᱵᱚᱱ ᱴᱷᱤᱠᱟᱹᱭᱟ ᱡᱮ ᱟᱵᱚᱣᱟᱜ ᱫᱷᱚᱨᱚᱢ ᱯᱩᱛᱷᱤ ᱫᱚ ᱚᱠᱟ ᱠᱟᱱᱟ᱾ ᱟᱵᱚ ᱛᱮᱵᱚ ᱵᱚᱱ ᱴᱷᱤᱠᱟᱹᱭᱟ ᱡᱮ ᱟᱵᱚᱣᱟᱜ ᱫᱷᱚᱨᱚᱢ ᱡᱷᱟᱱᱰᱟ ᱫᱚ ᱚᱠᱟ ᱠᱟᱱᱟ᱾ ᱟᱹᱰᱤ ᱦᱚᱲ ᱠᱚ ᱢᱮᱱᱟ, ᱱᱚᱣᱟ ᱫᱚ ᱟᱵᱚᱣᱟᱜ ᱫᱷᱚᱨᱚᱢ ᱡᱷᱟᱱᱰᱟ ᱠᱚ ᱫᱟᱹᱵᱤ ᱫᱟᱲᱮᱭᱟᱜᱼᱟ ᱥᱚᱨᱠᱟᱨ ᱴᱷᱮᱱ᱾ ᱠᱤᱱᱛᱩ ᱟᱵᱚ ᱦᱩᱸᱥᱤᱭᱟᱹᱨ ᱵᱟᱲᱟᱭ ᱫᱚᱨᱠᱟᱨ ᱡᱮ ᱟᱵᱚᱣᱟᱜ ᱫᱷᱚᱨᱚᱢ ᱡᱷᱟᱱᱰᱟ ᱫᱚ ᱚᱠᱟ᱾ ᱦᱤᱛᱟᱹᱞ ᱟᱡᱟᱜ ᱜᱩᱨᱩ ᱜᱚᱢᱠᱮ ᱛᱤᱠᱤᱱᱟᱜ ᱡᱟᱦᱟᱸ ᱟᱹᱠᱤᱱᱟᱜ ᱦᱮᱱᱰᱨᱟᱭᱴᱤᱝ ᱛᱮ ᱡᱟᱦᱟᱸ ᱚᱞ ᱞᱮᱱ ᱛᱟᱦᱮᱸᱫ, ᱚᱱᱟ ᱪᱮᱛᱟᱱ ᱨᱮᱫᱚ ᱚᱞ ᱞᱮᱱ ᱛᱟᱦᱮᱸᱫ ᱥᱟᱨᱱᱟ ᱫᱷᱚᱨᱚᱢ ᱦᱤᱛᱟᱹᱞ᱾ ᱚᱱᱟ ᱛᱟᱭᱚᱢ ᱛᱮ ᱚᱞ ᱞᱮᱱᱟ ᱦᱤᱛᱟᱹᱞ, ᱦᱤᱛ ᱦᱚᱨ ᱵᱟᱲᱟᱭ ᱞᱟᱹᱜᱤᱫ, ᱦᱤᱛᱟᱜ ᱠᱟᱛᱷᱟ ᱵᱟᱲᱟᱭ ᱞᱟᱹᱜᱤᱫ, ᱚᱱᱟᱜᱮ ᱦᱤᱛᱟᱹᱞ᱾ ᱟᱹᱠᱤᱱᱟᱜ ᱯᱨᱚᱛᱷᱚᱢ ᱥᱮᱱᱴᱮᱱᱥ ᱡᱟᱦᱟᱸ ᱠᱤᱱ ᱞᱟᱹᱭ ᱠᱮᱜᱼᱟ, ᱠᱟᱠᱟ ᱛᱟᱹᱠᱤᱱ, ᱜᱚᱢᱠᱮ ᱛᱟᱹᱠᱤᱱ ᱟᱹᱰᱤ ᱵᱮᱥ ᱠᱤᱱ ᱞᱟᱹᱭ ᱠᱮᱜᱼᱟ, ᱞᱟᱥᱟᱲᱦᱮᱫ ᱜᱮ ᱫᱷᱚᱨᱢᱚ, ᱞᱟᱥᱟᱲᱦᱮᱫ ᱜᱮ ᱟᱢᱟᱜ ᱢᱟᱭᱟᱢ, ᱢᱟᱦᱲᱟ ᱫᱷᱚᱨᱢᱚ, ᱞᱟᱥᱟᱲᱦᱮᱫ᱾ ᱜᱩᱨᱩ ᱜᱚᱢᱠᱮ ᱛᱟᱹᱠᱤᱱ ᱫᱚ ᱱᱚᱣᱟ ᱠᱤᱱ ᱢᱮᱱᱮᱜᱼᱟ ᱡᱮ ᱥᱟᱨᱱᱟ ᱫᱷᱚᱨᱚᱢ ᱫᱚ ᱚᱠᱟ ᱪᱮᱫ ᱠᱟᱱᱟ? ᱜᱩᱨᱩ ᱜᱚᱢᱠᱮ ᱛᱟᱹᱠᱤᱱ ᱫᱚ ᱱᱚᱣᱟ ᱠᱤᱱ ᱢᱮᱱᱮᱜᱼᱟ ᱡᱮ ᱥᱟᱨᱱᱟ ᱫᱷᱚᱨᱚᱢ ᱫᱚ ᱩᱱᱤ ᱦᱚᱲᱮ ᱦᱩᱭᱩᱜᱼᱟ, ᱡᱟᱦᱟᱸᱭ ᱦᱚᱲ ᱡᱟᱦᱮᱨ ᱥᱮᱵᱟ ᱦᱚᱲ ᱠᱟᱱᱟᱭ, ᱡᱟᱦᱟᱸᱭ ᱦᱚᱲ ᱡᱟᱦᱮᱨ ᱨᱮ ᱢᱟᱭᱟᱢᱮ ᱵᱚᱸᱜᱟᱭᱟ, ᱡᱟᱦᱟᱸᱭ ᱦᱚᱲ ᱦᱟᱺᱰᱤ ᱠᱚ ᱵᱚᱸᱜᱟᱭᱟ, ᱩᱱᱠᱩ ᱜᱮ ᱥᱟᱨᱱᱟ ᱫᱷᱚᱨᱚᱢ ᱦᱚᱲ᱾ ᱟᱨ ᱥᱟᱨᱱᱟ ᱨᱮᱭᱟᱜ ᱢᱚᱦᱚᱛᱛᱚ ᱫᱚ ᱦᱩᱭᱩᱜ ᱠᱟᱱᱟ, ᱢᱟᱱᱮ ᱦᱩᱭᱩᱜ ᱠᱟᱱᱟ, ᱚᱱᱟ ᱵᱷᱤᱛᱟᱹᱨ ᱨᱮᱭᱟᱜ ᱢᱟᱱᱮ ᱫᱚ ᱦᱩᱭᱩᱜ ᱠᱟᱱᱟ, ᱱᱚᱣᱟ ᱫᱚ ᱥᱟᱭᱮᱱᱥ ᱥᱟᱞᱟᱜ ᱡᱩᱲᱟᱹᱣ ᱢᱮᱱᱟᱜᱼᱟ, ᱥᱟᱬᱮᱥ ᱥᱟᱞᱟᱜ ᱡᱩᱲᱟᱹᱣ ᱢᱮᱱᱟᱜᱼᱟ᱾ ᱥᱟᱨᱱᱟ, ᱥᱟᱬᱮᱥ ᱟᱨ ᱥᱟᱦᱟᱨ᱾ ᱥᱟᱦᱟᱨ ᱫᱚ ᱞᱚᱠᱷᱢᱤ ᱠᱟᱱᱟᱭ, ᱥᱟᱨᱱᱟ ᱫᱚ ᱥᱚᱛ ᱠᱟᱱᱟᱭ, ᱥᱟᱹᱨᱤ ᱠᱟᱱᱟᱭ, ᱡᱚᱛᱚ ᱥᱟᱨᱡᱚᱢ ᱥᱟᱞᱟᱜ ᱜᱮ ᱡᱩᱲᱟᱹᱣ ᱢᱮᱱᱟᱭᱟ, ᱪᱟᱦᱮ ᱵᱚᱸᱜᱟ ᱥᱟᱨᱡᱚᱢ, ᱫᱟᱨᱮ ᱥᱟᱨᱡᱚᱢ, ᱥᱟᱹᱨᱤ ᱥᱟᱨᱡᱚᱢ, ᱥᱟᱨᱱᱟ ᱫᱚ ᱚᱱᱟ ᱠᱟᱱᱟ, ᱥᱟᱬᱮᱥ ᱠᱟᱱᱟ, ᱥᱟᱭᱮᱱᱥ ᱠᱟᱱᱟ ᱟᱨ ᱥᱟᱦᱟᱨ ᱠᱟᱱᱟ, ᱡᱟᱦᱟᱸ ᱨᱮ ᱞᱚᱠᱷᱢᱤ ᱥᱟᱞᱟᱜ ᱡᱩᱲᱟᱹᱣ ᱢᱮᱱᱟᱭᱟ᱾ ᱛᱚ ᱱᱚᱰᱮ ᱯᱨᱚᱛᱷᱚᱢ ᱥᱮᱱᱴᱮᱱᱥ ᱡᱟᱦᱟᱸ ᱠᱤᱱ ᱚᱞ ᱠᱮᱜᱼᱟ, ᱚᱱᱟ ᱥᱟᱭᱮᱱᱥ ᱛᱷᱨᱩ ᱛᱮ ᱠᱟᱹᱡ ᱠᱟᱹᱡ ᱵᱩᱡᱷᱟᱹᱣ ᱫᱚᱨᱠᱟᱨ᱾ ᱞᱟᱥᱟᱲᱦᱮᱫ ᱜᱮ ᱫᱷᱚᱨᱢᱚ, ᱞᱟᱥᱟᱲᱦᱮᱫ ᱜᱮ ᱟᱢᱟᱜ ᱢᱟᱭᱟᱢ, ᱢᱟᱦᱲᱟ ᱫᱷᱚᱨᱢᱚ ᱞᱟᱥᱟᱲᱦᱮᱫ ᱜᱮ᱾ ᱫᱷᱚᱨᱢᱚ ᱫᱚ ᱚᱠᱚᱭ ᱠᱟᱱᱟᱭ? ᱡᱟᱦᱟᱸᱭ ᱫᱷᱚᱨᱚᱢ ᱫᱟᱲᱮ ᱮᱢᱚᱜᱼᱟᱭ᱾ ᱫᱷᱚᱨᱢᱚ ᱫᱚ ᱩᱱᱤ ᱠᱟᱱᱟᱭ ᱡᱟᱦᱟᱸᱭ ᱫᱷᱚᱨᱚᱢ ᱮ ᱮᱢᱚᱜᱼᱟ᱾ ᱫᱷᱚᱨᱚᱢ ᱫᱚ ᱪᱮᱫ ᱠᱟᱱᱟ? ᱫᱷᱚᱨᱚᱢ ᱫᱚ ᱢᱤᱫᱴᱤᱡ ᱵᱚᱸᱜᱟ ᱫᱟᱲᱮ ᱠᱟᱱᱟ, ᱵᱚᱸᱜᱟ ᱨᱮᱭᱟᱜ ᱫᱟᱲᱮ᱾ ᱡᱟᱦᱟᱸ ᱵᱚᱸᱜᱟ ᱫᱟᱲᱮ ᱛᱮ ᱟᱵᱚᱨᱮᱱ ᱦᱟᱯᱲᱟᱢ ᱠᱚᱠᱚ ᱞᱟᱹᱲᱦᱟᱹᱭ ᱞᱮᱜᱼᱟ, ᱡᱟᱦᱟᱸ ᱵᱚᱸᱜᱟ ᱫᱟᱲᱮ ᱛᱮ ᱟᱵᱚ ᱱᱤᱛᱚᱜ ᱵᱷᱳᱨ ᱡᱤᱣᱤᱫ ᱢᱮᱱᱟᱜ ᱵᱚᱱᱟ, ᱡᱟᱦᱟᱸ ᱵᱚᱸᱜᱟ ᱫᱟᱲᱮ ᱛᱮ ᱵᱟᱠᱚ ᱯᱟᱸᱡᱟ ᱞᱮᱫ ᱟᱹᱰᱤᱜᱟᱱ ᱟᱹᱫᱤᱵᱟᱹᱥᱤ ᱠᱚ ᱢᱟᱞᱚᱴ ᱮᱱᱟ᱾ ᱚᱱᱟ ᱫᱚ ᱵᱚᱸᱜᱟ ᱫᱟᱲᱮ, ᱵᱚᱸᱜᱟ ᱫᱟᱲᱮ ᱜᱮ ᱫᱷᱚᱨᱚᱢ᱾ ᱟᱨ ᱚᱱᱟ ᱫᱷᱚᱨᱚᱢ ᱵᱚᱸᱜᱟ ᱫᱟᱲᱮ ᱡᱟᱦᱟᱸᱭ ᱮᱢᱚᱜᱼᱟ, ᱯᱩᱨᱟᱹ ᱣᱟᱨᱞᱰ ᱨᱮ ᱢᱤᱫ ᱦᱚᱲᱮ ᱮᱢᱚᱜᱼᱟ, ᱩᱱᱤ ᱦᱩᱭᱩᱜ ᱠᱟᱱᱟ ᱫᱷᱚᱨᱢᱚ᱾ ᱡᱟᱦᱟᱸᱭ ᱵᱚᱸᱜᱟ ᱫᱟᱲᱮ ᱮᱢ ᱟᱠᱟᱫᱟᱭ, ᱩᱱᱤ ᱦᱩᱭᱩᱜ ᱠᱟᱱᱟ ᱫᱷᱚᱨᱢᱚ᱾ ᱩᱱᱤ ᱫᱷᱚᱨᱢᱚ ᱴᱷᱮᱱ ᱜᱮ ᱫᱚᱦᱚ ᱧᱟᱢᱚᱜ ᱦᱚᱨ ᱨᱮᱭᱟᱜ ᱢᱮᱱᱟᱜᱼᱟ᱾ ᱩᱱᱤ ᱫᱷᱚᱨᱢᱚ ᱴᱷᱮᱱ ᱜᱮ ᱟᱢᱟᱜ ᱡᱤᱣᱤᱢ ᱫᱚᱦᱚ ᱧᱟᱢᱟ, ᱟᱢᱟᱜ ᱦᱚᱲᱢᱚᱢ ᱫᱚᱦᱚ ᱧᱟᱢᱟ, ᱟᱨ ᱟᱢᱟᱜ ᱡᱟᱦᱟᱸ ᱞᱟᱲᱟᱣ ᱟᱠᱟᱱ ᱫᱟᱲᱮ ᱢᱮᱱᱟᱜᱼᱟ, ᱦᱟᱦᱟᱲᱟ ᱜᱮ ᱡᱟᱦᱟᱸ ᱜᱩᱨᱞᱟᱹᱣ ᱟᱹᱪᱩᱨᱚᱜ ᱠᱟᱱᱟ, ᱦᱟᱦᱟᱲᱟ ᱜᱮ ᱡᱟᱦᱟᱸ ᱵᱚᱫᱚᱞ ᱟᱠᱟ ᱛᱟᱦᱮᱱ ᱠᱟᱱᱟ, ᱚᱱᱟ ᱫᱟᱲᱮ ᱵᱟᱧᱪᱟᱣ ᱫᱚᱦᱚ ᱫᱟᱲᱮᱭᱟᱜᱼᱟ, ᱫᱚᱦᱚ ᱧᱟᱢ ᱫᱟᱲᱮᱭᱟᱜᱼᱟ, ᱚᱱᱟᱜᱮ ᱫᱷᱚᱨᱢᱚ᱾ ᱚᱸᱰᱮ ᱟᱹᱠᱤᱱ ᱛᱟᱞᱟ ᱛᱟᱞᱟ ᱨᱮᱠᱤᱱ ᱚᱞᱮᱜᱼᱟ ᱡᱮ ᱟᱹᱠᱤᱱ ᱨᱮᱱ ᱜᱟᱬᱟ ᱯᱤᱞᱪᱩ ᱦᱟᱲᱟᱢ ᱡᱟᱦᱟᱸ ᱞᱮᱠᱟ ᱥᱤᱨᱡᱚᱱ ᱦᱩᱭᱱᱟ, ᱢᱟᱹᱱᱢᱤ ᱥᱤᱨᱡᱚᱱ ᱛᱟᱭᱚᱢ ᱛᱮ ᱥᱮᱴᱮᱨᱮᱱᱟ ᱯᱤᱞᱪᱩ ᱦᱟᱲᱟᱢ, ᱯᱤᱞᱪᱩ ᱦᱟᱲᱟᱢ ᱛᱟᱹᱠᱤᱱ ᱡᱟᱱᱟᱢ ᱮᱱᱟ ᱠᱤᱱ, ᱩᱱᱠᱤᱱ ᱟᱹᱠᱤᱱ ᱜᱟᱬᱟ ᱠᱚᱠᱤᱱ ᱚᱱᱟ ᱦᱚᱨ ᱛᱮᱠᱤᱱ ᱤᱫᱤ ᱠᱮᱫ ᱠᱚᱣᱟ, ᱫᱷᱚᱨᱚᱢ ᱦᱚᱨ ᱛᱮ, ᱱᱚᱰᱮ ᱡᱚᱦᱟᱨᱚᱜ ᱯᱮ, ᱱᱚᱰᱮ ᱪᱤᱠᱟᱹᱜ ᱯᱮ, ᱱᱚᱰᱮ ᱡᱚᱦᱟᱨᱚᱜ ᱯᱮ, ᱱᱚᱣᱟ ᱵᱷᱤᱛᱟᱹᱨ ᱱᱚᱰᱮ ᱱᱮᱦᱚᱨᱚᱜ ᱯᱮ, ᱚᱱᱠᱟ ᱦᱚᱯᱚᱱ ᱠᱚᱠᱤᱱ ᱤᱫᱤ ᱠᱮᱫ ᱠᱚᱣᱟ᱾ ᱛᱤᱞᱠᱟᱹ ᱦᱟᱯᱲᱟᱢ ᱮᱭᱟᱭ ᱜᱚᱴᱟᱝ ᱦᱚᱯᱚᱱ ᱠᱚ, ᱩᱱ ᱡᱚᱠᱷᱚᱱ ᱩᱱᱠᱩ ᱦᱚᱯᱚᱱ ᱠᱚ ᱠᱩᱞᱤ ᱞᱮᱫ ᱠᱤᱱᱟ, ᱚᱱᱟ ᱦᱤᱛᱟᱹᱞ ᱵᱳᱭ ᱨᱮᱜᱮ ᱚᱞ ᱟᱠᱟᱱᱟ ᱡᱮ ᱫᱷᱚᱨᱢᱚ ᱫᱚ ᱚᱠᱚᱭ ᱠᱟᱱᱟᱭ ᱟᱨ ᱩᱱᱤ ᱫᱚ ᱚᱠᱟ ᱞᱮᱠᱟᱭ ᱧᱮᱞᱚᱜᱼᱟ ᱟᱨ ᱚᱠᱟᱨᱮ ᱢᱮᱱᱟᱭᱟ? ᱯᱤᱞᱪᱩ ᱦᱟᱲᱟᱢ ᱯᱤᱞᱪᱩ ᱵᱩᱲᱦᱤ ᱴᱷᱮᱱ ᱦᱚᱯᱚᱱ ᱠᱚᱠᱚ ᱠᱩᱞᱤ ᱠᱮᱫ ᱠᱤᱱᱟ, ᱫᱷᱚᱨᱢᱚ ᱫᱚ ᱚᱠᱚᱭ ᱠᱟᱱᱟᱭ, ᱚᱠᱟ ᱞᱮᱠᱟᱭ ᱧᱮᱞᱚᱜᱼᱟ, ᱚᱠᱟ ᱞᱮᱠᱟ ᱪᱮᱦᱨᱟ ᱛᱟᱭ ᱟᱨ ᱚᱠᱟ ᱨᱮ ᱢᱮᱱᱟᱭᱟ? ᱩᱱ ᱡᱚᱠᱷᱚᱱ ᱯᱤᱞᱪᱩ ᱦᱟᱲᱟᱢ ᱯᱤᱞᱪᱩ ᱦᱚᱯᱚᱱ, ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱠᱤᱱ ᱠᱚᱠᱚᱭ ᱮᱱᱟ ᱟᱨ ᱠᱤᱱ ᱞᱟᱹᱭᱟᱫ ᱠᱚᱣᱟ ᱡᱮ ᱫᱷᱚᱨᱢᱚ ᱫᱚ ᱩᱱᱤ ᱫᱚ ᱜᱚᱴᱟ ᱯᱟᱲᱟ ᱢᱮᱱᱟᱭᱟ, ᱜᱚᱴᱟ ᱯᱟᱲᱟ ᱢᱮᱱᱟᱭᱟ, ᱜᱚᱴᱟ ᱫᱤᱥᱚᱢᱮ ᱮᱥᱮᱫ ᱟᱠᱟᱫᱼᱟ, ᱢᱟᱱᱮ ᱪᱟᱯᱟᱲ ᱟᱠᱟᱫᱼᱟ ᱜᱚᱴᱟ ᱫᱤᱥᱚᱢ᱾ ᱚᱱᱟ ᱫᱤᱥᱚᱢ ᱫᱚ ᱦᱩᱭᱩᱜ ᱠᱟᱱᱟ ᱚᱛ ᱥᱮᱨᱢᱟ ᱚᱣᱟᱝ, ᱚᱛ ᱥᱮᱨᱢᱟ ᱚᱣᱟᱝ, ᱚᱛ ᱥᱮᱨᱢᱟ ᱟᱨ ᱚᱣᱟᱝ ᱦᱩᱭᱩᱜ ᱠᱟᱱᱟ ᱵᱨᱚᱦᱢᱟᱱᱰ, ᱡᱟᱦᱟᱸ ᱤᱭᱩᱱᱤᱵᱷᱟᱨᱥ ᱠᱚ ᱢᱮᱱᱟ ᱤᱝᱞᱤᱥ ᱛᱮ, ᱚᱸᱰᱮ ᱢᱮᱱᱟᱭᱟ ᱩᱱᱤ ᱫᱚ᱾ ᱩᱱᱤ ᱫᱚ ᱜᱚᱴᱟ ᱫᱤᱥᱚᱢᱮ ᱪᱟᱯᱟᱲ ᱟᱠᱟᱫᱼᱟ ᱟᱨ ᱩᱱᱤ ᱫᱚ ᱵᱟᱭ ᱧᱮᱞᱚᱜᱼᱟ᱾ ᱵᱟᱭ ᱧᱮᱞᱚᱜᱼᱟ᱾ ᱩᱱᱤᱭᱟᱜ ᱨᱩᱯ ᱫᱚ ᱵᱟᱹᱱᱩᱜ ᱟᱹᱱᱤᱡ, ᱩᱱᱤᱭᱟᱜ ᱫᱚ ᱚᱝ ᱫᱟᱲᱮ ᱢᱮᱱᱟᱜᱼᱟ᱾ ᱩᱱᱤᱭᱟᱜ ᱨᱩᱯ ᱫᱚ ᱵᱟᱹᱱᱩᱜ ᱟᱹᱱᱤᱡ, ᱩᱱᱤᱭᱟᱜ ᱫᱚ ᱚᱝ ᱫᱟᱲᱮ ᱢᱮᱱᱟᱜᱼᱟ᱾ ᱟᱨ ᱜᱚᱴᱟ ᱫᱤᱥᱚᱢ ᱮ ᱮᱥᱮᱫ ᱟᱠᱟᱫᱼᱟ᱾ ᱟᱨ ᱩᱱᱤᱭᱟᱜ ᱪᱤᱱᱦᱟᱹ, ᱢᱤᱫᱴᱤᱡ ᱪᱤᱱᱦᱟᱹ ᱧᱮᱞ ᱠᱚᱣᱟ ᱜᱤᱫᱽᱨᱟᱹ ᱠᱚ, ᱜᱟᱬᱟ ᱠᱚ, ᱩᱱᱤᱭᱟᱜ ᱪᱤᱱᱦᱟᱹ ᱧᱮᱞ ᱠᱟᱛᱮ ᱦᱟᱱᱮ ᱠᱚᱭᱚᱜ ᱯᱮ ᱡᱚᱛᱚ ᱦᱚᱲ ᱛᱮ᱾ ᱪᱟᱸᱫᱚ ᱨᱟᱠᱟᱵ ᱥᱮᱫ ᱮ ᱠᱚᱭᱚᱜ ᱦᱚᱪᱚᱭᱮᱫ ᱠᱚᱣᱟ, ᱩᱱ ᱡᱚᱠᱷᱚᱱ ᱥᱤᱧ ᱪᱟᱸᱫᱚᱭ ᱨᱟᱠᱟᱵ ᱠᱟᱱᱟ᱾ ᱥᱤᱧ ᱪᱟᱸᱫᱚᱭ ᱨᱟᱠᱟᱵ ᱠᱟᱱᱟ᱾ ᱟᱨ ᱱᱚᱣᱟ ᱫᱚ ᱪᱤᱱᱦᱟᱹ ᱠᱟᱱᱟ, ᱩᱱᱤᱭᱟᱜ ᱢᱤᱫᱴᱮᱱ ᱪᱤᱱᱦᱟᱹ ᱠᱟᱱᱟ, ᱩᱱᱤᱭᱟᱜ ᱢᱤᱫᱴᱮᱱ ᱫᱟᱲᱮ ᱠᱟᱱᱟ᱾ ᱟᱨ ᱟᱡᱟᱜ ᱟᱥᱞᱤ ᱫᱟᱲᱮ ᱫᱚ ᱚᱱᱠᱟᱱ ᱥᱤᱧ ᱪᱟᱸᱫᱚ ᱠᱟᱱᱟᱭ, ᱩᱱᱤ ᱫᱚ ᱵᱟᱭ ᱧᱮᱞᱚᱜᱼᱟ᱾ ᱤᱧᱟᱹᱜ ᱢᱮᱱ ᱨᱮᱭᱟᱜ ᱥᱟᱭᱮᱱᱥ ᱫᱚ ᱱᱚᱣᱟ ᱠᱟᱱᱟ, ᱫᱷᱚᱨᱢᱚ ᱫᱚ ᱩᱱᱤ ᱠᱟᱱᱟᱭ ᱡᱟᱦᱟᱸᱭ ᱵᱟᱭ ᱧᱮᱞᱚᱜᱼᱟ, ᱥᱟᱱ, ᱟᱱᱥᱤᱱ ᱥᱚᱱ ᱠᱟᱱᱟᱭ᱾ ᱩᱱᱤ ᱫᱚ ᱵᱟᱭ ᱧᱮᱞᱚᱜᱼᱟ᱾ ᱩᱱᱤ ᱫᱚᱭ ᱠᱚᱱᱴᱨᱳᱞᱮ ᱠᱟᱱᱟ, ᱥᱤᱧ ᱥᱚᱱᱮ ᱠᱚᱱᱴᱨᱳᱞᱮᱭᱟ᱾ ᱪᱟᱸᱫᱚ, ᱧᱤᱫᱟᱹ ᱪᱟᱸᱫᱚ ᱫᱚ ᱧᱮᱞᱚᱜ ᱠᱟᱱᱟ᱾ ᱩᱱᱤ ᱫᱚᱭ ᱠᱚᱱᱴᱨᱳᱞᱮᱭᱟ, ᱟᱱᱥᱤᱱ ᱢᱩᱱ ᱢᱮᱱᱟᱜ ᱠᱚᱣᱟ ᱟᱹᱰᱤ ᱜᱟᱱ, ᱩᱱᱠᱩ ᱠᱚ ᱠᱚᱱᱴᱨᱳᱞ ᱠᱚᱣᱟ᱾ ᱯᱨᱤᱛᱷᱤᱵᱤ ᱫᱚ ᱧᱮᱞᱚᱜᱼᱟ, ᱫᱷᱟᱹᱨᱛᱤ ᱠᱟᱱᱟ, ᱧᱮᱞᱚᱜ ᱠᱟᱱᱟ, ᱦᱟᱥᱟ᱾ ᱦᱟᱥᱟ, ᱫᱷᱩᱲᱤ, ᱫᱟᱜ, ᱛᱚᱣᱟ ᱠᱷᱚᱱ ᱵᱮᱱᱟᱣ ᱟᱠᱟᱱ ᱦᱚᱭ, ᱦᱟᱥᱟ, ᱫᱷᱤᱨᱤ, ᱫᱟᱜ᱾ ᱜᱩᱨᱩ ᱜᱚᱢᱠᱮ ᱛᱟᱹᱠᱤᱱ ᱦᱤᱛᱟᱹᱞ ᱨᱮᱠᱤᱱ ᱨᱚᱲ ᱠᱟᱱᱟ, ᱛᱚᱣᱟ ᱠᱷᱚᱱ ᱵᱮᱱᱟᱣ ᱟᱠᱟᱱᱟ ᱦᱚᱭ, ᱦᱟᱥᱟ, ᱫᱷᱤᱨᱤ, ᱫᱟᱜ᱾ ᱟᱨ ᱱᱚᱣᱟ ᱛᱚᱣᱟ ᱫᱟᱲᱮ ᱟᱭᱳᱭ ᱠᱚᱱᱴᱨᱳᱞ ᱞᱮᱜᱼᱟ, ᱟᱭᱳᱭ ᱠᱚᱱᱴᱨᱳᱞ ᱞᱮᱜᱼᱟ, ᱡᱟᱦᱮᱨ ᱟᱭᱳᱭ ᱠᱚᱱᱴᱨᱳᱞ ᱞᱮᱜᱼᱟ᱾ ᱢᱮᱱᱫᱚ ᱵᱟᱝ ᱧᱮᱞᱚᱜ ᱟᱱᱥᱤᱱ ᱢᱩᱱ, ᱟᱱᱥᱤᱱ ᱥᱟᱱ, ᱟᱱᱥᱤᱱ ᱫᱷᱟᱹᱨᱛᱤ, ᱱᱚᱣᱟ ᱫᱟᱲᱮ ᱜᱮ ᱱᱚᱣᱟ ᱦᱤᱛᱟᱹᱞ ᱨᱮᱭᱟᱜ ᱫᱟᱲᱮ ᱫᱚ᱾ ᱦᱤᱛᱟᱹᱞ ᱨᱮᱭᱟᱜ ᱫᱟᱲᱮ ᱫᱚ ᱟᱱᱥᱤᱱ ᱢᱩᱱ, ᱟᱱᱥᱤᱱ ᱥᱟᱱ, ᱟᱱᱥᱤᱱ ᱟᱨᱛᱷ ᱨᱮᱭᱟᱜ ᱫᱟᱲᱮ᱾ ᱱᱚᱣᱟ ᱜᱩᱨᱩ ᱜᱚᱢᱠᱮ ᱞᱟᱹᱭ ᱟᱠᱟᱫ ᱱᱚᱣᱟ ᱦᱤᱛᱟᱹᱞ ᱨᱮ, ᱱᱚᱣᱟ ᱯᱤᱞᱪᱩ ᱦᱟᱲᱟᱢ ᱯᱤᱞᱪᱩ ᱜᱚᱲᱟ ᱛᱟᱹᱠᱤᱱᱟᱜ ᱢᱚᱪᱟ ᱠᱷᱚᱱ ᱞᱟᱹᱭ ᱟᱠᱟᱫᱼᱟ ᱡᱮ ᱫᱷᱚᱨᱢᱚ ᱫᱚ ᱵᱟᱭ ᱧᱮᱞᱚᱜᱼᱟ ᱟᱨ ᱩᱱᱤ ᱥᱤᱧ ᱫᱚ ᱵᱟᱭ ᱧᱮᱞᱚᱜᱼᱟ᱾ ᱩᱱᱤ ᱡᱟᱦᱟᱸᱭ ᱪᱟᱯᱟᱲ ᱟᱠᱟᱫ ᱚᱛ ᱥᱮᱨᱢᱟ ᱚᱣᱟᱝ, ᱱᱚᱣᱟ ᱚᱣᱟᱝ ᱨᱮᱭᱟᱜ ᱫᱟᱲᱮ ᱛᱮᱜᱮ ᱱᱚᱣᱟ ᱯᱨᱤᱛᱷᱤᱵᱤ ᱨᱮᱭᱟᱜ ᱡᱟᱦᱟᱸ ᱛᱤᱱᱟᱹᱜ ᱫᱟᱲᱮ ᱢᱮᱱᱟᱜᱼᱟ, ᱚᱛ ᱠᱷᱚᱱ ᱯᱟᱛᱟᱞ ᱫᱷᱟᱹᱨᱤᱡ ᱩᱱᱟᱹᱜ ᱮ ᱠᱚᱱᱴᱨᱳᱞ ᱫᱟᱲᱮᱭᱟᱜᱼᱟ, ᱩᱱᱟᱹᱜ ᱮ ᱫᱟᱲᱮᱭᱟᱜᱼᱟ᱾ ᱩᱱᱤ ᱫᱚ, ᱩᱱᱤ ᱦᱩᱭᱩᱜ ᱠᱟᱱᱟ ᱱᱚᱣᱟ ᱦᱤᱛᱟᱹᱞ ᱨᱤᱱᱤᱡ ᱢᱟᱹᱞᱤᱠ, ᱩᱱᱤ ᱦᱩᱭᱩᱜ ᱠᱟᱱᱟ ᱥᱟᱨᱱᱟ ᱫᱷᱚᱨᱢᱚ ᱨᱤᱱᱤᱡ ᱢᱟᱹᱞᱤᱠ, ᱩᱱᱤ ᱦᱩᱭᱩᱜ ᱠᱟᱱᱟ ᱫᱷᱚᱨᱢᱚ, ᱡᱟᱦᱟᱸᱭ ᱢᱟᱹᱱᱢᱤ ᱥᱤᱨᱡᱚᱱ ᱟᱠᱟᱫ, ᱡᱤᱵᱽ ᱡᱤᱭᱟᱹᱞᱤ ᱥᱤᱨᱡᱚᱱ ᱟᱠᱟᱫ ᱠᱚᱣᱟᱭ, ᱫᱟᱜ ᱨᱮ, ᱵᱩᱨᱩ ᱨᱮ, ᱫᱷᱤᱨᱤ ᱨᱮ, ᱜᱚᱴᱟ᱾ ᱜᱩᱨᱩ ᱜᱚᱢᱠᱮ ᱚᱱᱟ ᱟᱨ ᱧᱮᱞᱚᱜ ᱨᱮᱭᱟᱜ ᱫᱟᱲᱮ ᱫᱚ ᱡᱚᱛᱚ ᱦᱚᱲ ᱴᱷᱮᱱ ᱢᱮᱱᱟᱜᱼᱟ᱾ ᱧᱮᱞᱚᱜ ᱨᱮᱭᱟᱜ ᱥᱟᱱ ᱫᱟᱲᱮ ᱚᱠᱚᱭ ᱴᱷᱮᱱ ᱵᱟᱹᱱᱩᱜᱼᱟ? ᱡᱚᱛᱚ ᱫᱷᱚᱨᱚᱢ ᱨᱮᱭᱟᱜ ᱫᱟᱲᱮ ᱴᱷᱮᱱ ᱢᱮᱱᱟᱜᱼᱟ᱾ ᱟᱢᱮᱨᱤᱠᱟ ᱨᱮ ᱢᱮᱱᱟᱜᱼᱟ, ᱱᱚᱰᱮ ᱦᱤᱱᱫᱩ ᱫᱷᱚᱨᱚᱢ ᱨᱮ ᱢᱮᱱᱟᱜᱼᱟ, ᱡᱚᱛᱚ ᱫᱷᱚᱨᱚᱢ ᱨᱮ ᱢᱮᱱᱟᱜᱼᱟ, ᱥᱚᱱᱟᱛᱚᱱ ᱫᱷᱚᱨᱚᱢ ᱡᱚᱛᱚ ᱨᱮ ᱢᱮᱱᱟᱜᱼᱟ᱾ ᱵᱟᱝ ᱧᱮᱞᱚᱜᱼᱟ ᱫᱟᱲᱮ ᱜᱩᱨᱩ ᱜᱚᱢᱠᱮ ᱟᱵᱚᱭ ᱵᱟᱹᱜᱤ ᱟᱠᱟᱫ ᱵᱚᱱᱟ, ᱟᱵᱚᱭ ᱚᱱᱟᱭ ᱚᱞ ᱦᱚᱴᱚ ᱠᱟᱛᱮ ᱯᱩᱛᱷᱤ ᱟᱠᱟᱫ ᱵᱚᱱᱟ, ᱵᱷᱟᱹᱵᱤ ᱯᱮ ᱛᱤᱱ ᱢᱟᱨᱟᱝ ᱫᱟᱲᱮ ᱠᱟᱱᱟ᱾ ᱡᱟᱦᱟᱸ ᱛᱤᱱᱟᱹᱜ ᱫᱷᱚᱨᱚᱢ ᱯᱩᱛᱷᱤ ᱢᱮᱱᱟᱜᱼᱟ, ᱚᱠᱟ ᱫᱷᱚᱨᱚᱢ ᱯᱩᱛᱷᱤ ᱨᱮ ᱚᱣᱟᱝ ᱨᱮᱭᱟᱜ ᱠᱟᱛᱷᱟ ᱵᱟᱭ ᱚᱞ ᱟᱠᱟᱱᱟ᱾ ᱡᱚᱛᱚ ᱨᱮᱜᱮ ᱚᱞ ᱟᱠᱟᱱᱟ, ᱵᱟᱨᱭᱟ ᱢᱟᱹᱱᱢᱤ ᱠᱤᱱ ᱛᱟᱦᱮᱸ ᱠᱟᱱᱟ, ᱤᱱᱟᱹᱜ ᱫᱷᱟᱹᱨᱤᱡ ᱜᱮ᱾ ᱚᱸᱰᱮ ᱠᱷᱚᱱ ᱜᱮ ᱢᱟᱹᱱᱢᱤ ᱥᱤᱨᱡᱚᱱ ᱦᱩᱭ ᱟᱠᱟᱱᱟ, ᱤᱱᱟᱹᱜ ᱫᱷᱟᱹᱨᱤᱡ ᱜᱮ᱾ ᱚᱣᱟᱝ ᱨᱮᱭᱟᱜ ᱠᱟᱛᱷᱟ, ᱵᱨᱚᱦᱢᱟᱱᱰ ᱥᱤᱨᱡᱚᱱ ᱨᱮᱭᱟᱜ ᱠᱟᱛᱷᱟ, ᱡᱩᱫᱤ ᱢᱤᱫᱴᱟᱝ ᱫᱷᱚᱨᱚᱢ ᱯᱩᱛᱷᱤ ᱨᱮ ᱣᱟᱨᱞᱰ ᱨᱮ ᱚᱞ ᱟᱠᱟᱱᱟ, ᱚᱱᱟ ᱦᱩᱭᱩᱜ ᱠᱟᱱᱟ ᱜᱩᱨᱩ ᱜᱚᱢᱠᱮ ᱚᱞᱟᱜ ᱫᱷᱚᱨᱚᱢ ᱯᱩᱛᱷᱤ, ᱚᱱᱟ ᱦᱩᱭᱩᱜ ᱠᱟᱱᱟ ᱦᱤᱛᱟᱹᱞ, ᱥᱟᱨᱱᱟ ᱫᱷᱚᱨᱚᱢ ᱦᱤᱛᱟᱹᱞ᱾ ᱠᱷᱟᱱ ᱴᱷᱤᱠᱟᱹᱭ ᱢᱟ ᱟᱵᱚᱨᱮᱱ ᱜᱟᱬᱟ ᱠᱚ, ᱟᱵᱚ ᱛᱤᱱ ᱢᱟᱨᱟᱝ ᱫᱷᱚᱨᱚᱢ ᱨᱮᱱ ᱜᱟᱬᱟ ᱠᱟᱱᱟ ᱵᱚᱱ᱾ ᱚᱱᱟᱛᱮ ᱢᱤᱫ ᱡᱮᱠᱷᱟ ᱟᱹᱰᱤᱜᱟᱱ ᱦᱚᱲ ᱠᱚ ᱨᱚᱲᱟ, ᱥᱟᱱᱛᱟᱲ ᱡᱟᱹᱛᱤ ᱡᱩᱫᱤ ᱟᱨ ᱱᱚᱣᱟ ᱥᱟᱨᱱᱟ ᱫᱷᱚᱨᱚᱢ ᱡᱩᱫᱤ ᱟᱫᱚᱜᱼᱟ, ᱦᱩᱭ ᱫᱟᱲᱮᱭᱟᱜᱼᱟ ᱱᱚᱣᱟ ᱵᱨᱚᱦᱢᱟᱱᱰ ᱦᱚᱸ, ᱱᱚᱣᱟ ᱯᱨᱤᱛᱷᱤᱵᱤ ᱦᱚᱸ ᱫᱷᱚᱝᱥᱚᱜᱼᱟ᱾ ᱯᱨᱤᱛᱷᱤᱵᱤ ᱚᱠᱚᱭ ᱠᱚᱱᱴᱨᱳᱞᱟᱭ? ᱟᱱᱥᱤᱱ ᱯᱨᱤᱛᱷᱤᱵᱤ ᱦᱚᱸ ᱵᱟᱠᱚ ᱥᱮᱵᱟ ᱟᱠᱟᱫᱮᱭᱟ, ᱟᱱᱥᱤᱱ ᱢᱩᱱ ᱦᱚᱸ ᱵᱟᱠᱚ ᱥᱮᱵᱟ ᱟᱠᱟᱫᱮᱭᱟ, ᱟᱱᱥᱤᱱ ᱥᱟᱱ ᱦᱚᱸ ᱵᱟᱠᱚ ᱵᱟᱲᱟᱭ ᱟᱠᱟᱫᱮᱭᱟ᱾ ᱚᱠᱚᱭ ᱠᱚᱱᱴᱨᱳᱞᱟᱭ? ᱚᱱᱠᱟ ᱠᱟᱛᱷᱟ ᱠᱟᱱᱟ᱾ ᱚᱱᱟ ᱠᱷᱟᱹᱛᱤᱨ ᱵᱟᱲᱟᱭ ᱢᱟ, ᱡᱟᱦᱟᱸᱭ ᱜᱚᱢᱠᱮ ᱛᱟᱹᱠᱤᱱ ᱠᱤᱱ ᱚᱞ ᱠᱮᱜᱼᱟ ᱦᱤᱛᱟᱹᱞ ᱯᱩᱛᱷᱤ, ᱜᱩᱨᱩ ᱜᱚᱢᱠᱮ ᱯᱚᱱᱰᱤᱛ ᱨᱚᱜᱷᱩᱱᱟᱛᱷ, ᱩᱱᱤ ᱜᱮ ᱥᱟᱶᱛᱟ ᱜᱩᱨᱩ, ᱩᱱᱤ ᱜᱮ ᱥᱮᱪᱮᱫ ᱜᱩᱨᱩ, ᱩᱱᱤ ᱜᱮ ᱫᱷᱚᱨᱚᱢ ᱜᱩᱨᱩ᱾ ᱚᱞ ᱪᱤᱠᱤ ᱟᱹᱠᱤᱱ ᱠᱤᱱ ᱢᱮᱱ ᱠᱮᱫᱟ, ᱫᱷᱚᱨᱚᱢ ᱫᱚ ᱚᱠᱟ ᱠᱟᱱᱟ? ᱟᱨ ᱠᱤᱱ ᱨᱚᱲ, ᱚᱞ ᱢᱮᱱᱟᱜᱼᱟ, ᱨᱚᱲ ᱢᱮᱱᱟᱜᱼᱟ, ᱫᱷᱚᱨᱚᱢ ᱢᱮᱱᱟᱜᱼᱟ, ᱟᱵᱚ ᱢᱮᱱᱟᱜᱼᱟ᱾ ᱜᱩᱨᱩ ᱜᱚᱢᱠᱮ ᱱᱚᱣᱟ ᱠᱤᱱ ᱨᱚᱲᱮᱫᱼᱟ ᱡᱮ ᱟᱢᱟᱜ ᱚᱞ ᱨᱮ, ᱱᱚᱣᱟ ᱚᱞ ᱨᱮᱜᱮ ᱫᱟᱲᱮ ᱢᱮᱱᱟᱜᱼᱟ, ᱫᱷᱚᱨᱚᱢ ᱢᱮᱱᱟᱜᱼᱟ, ᱢᱟᱱᱮ ᱫᱚ ᱵᱚᱸᱜᱟ ᱨᱮᱭᱟᱜ ᱫᱟᱲᱮ ᱢᱮᱱᱟᱜᱼᱟ᱾ ᱟᱢᱟᱜ ᱨᱚᱲ ᱨᱮᱜᱮ ᱫᱟᱲᱮ ᱢᱮᱱᱟᱜᱼᱟ, ᱫᱷᱚᱨᱚᱢ ᱢᱮᱱᱟᱜᱼᱟ, ᱨᱚᱲ ᱨᱮᱜᱮ ᱫᱟᱲᱮ ᱢᱮᱱᱟᱜᱼᱟ᱾ ᱢᱟᱱᱮ ᱟᱢᱮᱢ ᱨᱚᱲ ᱞᱮᱠᱷᱟᱱ, ᱟᱢᱮᱢ ᱵᱟᱠᱷᱮᱲ ᱞᱮᱠᱷᱟᱱ, ᱟᱢᱮᱢ ᱱᱮᱦᱚᱨ ᱞᱮᱠᱷᱟᱱ, ᱟᱢᱮᱢ ᱵᱤᱱᱛᱤ ᱞᱮᱠᱷᱟᱱ, ᱚᱱᱟ ᱵᱚᱸᱜᱟ ᱥᱮᱨᱢᱟ ᱨᱮ ᱛᱟᱨᱠᱚᱜᱼᱟ᱾ ᱚᱠᱟ ᱥᱮᱨᱢᱟ ᱨᱮ? ᱫᱷᱚᱨᱢᱚ ᱨᱮ ᱡᱟᱦᱟᱸᱭ ᱢᱮᱱᱟᱜ ᱠᱚᱣᱟ ᱵᱚᱸᱜᱟ ᱵᱩᱨᱩ ᱠᱚ ᱫᱷᱚᱨᱢᱚ ᱥᱟᱶᱛᱮ, ᱩᱱᱠᱩ ᱴᱷᱮᱱ ᱥᱮᱴᱮᱨᱚᱜᱼᱟ᱾ ᱩᱱᱠᱩ ᱠᱚ ᱢᱮᱛᱟ ᱠᱚ ᱠᱟᱱᱟ, ᱵᱟᱦᱨᱮ ᱫᱤᱥᱚᱢ ᱫᱚ ᱮᱸᱜᱮᱞ ᱠᱚ ᱢᱮᱛᱟ ᱠᱚ ᱠᱟᱱᱟ, ᱟᱵᱚ ᱫᱤᱥᱚᱢ ᱨᱮ ᱠᱤᱪᱷᱩ ᱜᱟᱱ ᱫᱚ ᱮᱞᱤᱭᱟᱱᱥ ᱠᱚ ᱢᱮᱛᱟ ᱠᱚ ᱠᱟᱱᱟ᱾ ᱩᱱᱠᱩ ᱴᱷᱮᱱ ᱛᱟᱨᱠᱚᱜᱼᱟ᱾ ᱩᱱᱠᱩ ᱴᱷᱮᱱ ᱛᱟᱨᱠᱚ ᱞᱮᱱᱠᱷᱟᱱ ᱩᱱᱠᱩ ᱫᱚ ᱵᱮᱥᱟᱜ ᱞᱟᱹᱜᱤᱫ, ᱢᱟᱹᱱᱢᱤᱭᱟᱜ ᱵᱮᱥᱟᱜ ᱞᱟᱹᱜᱤᱫ, ᱢᱟᱹᱱᱢᱤᱭᱟᱜ ᱵᱮᱥᱟᱜ ᱞᱟᱹᱜᱤᱫ ᱠᱚ ᱥᱮᱴᱮᱨᱚᱜᱼᱟ ᱫᱷᱟᱹᱨᱛᱤ ᱛᱮ, ᱟᱨ ᱟᱵᱚᱣᱟᱜ ᱵᱮᱥ ᱞᱟᱹᱜᱤᱫ, ᱢᱟᱹᱱᱢᱤᱭᱟᱜ ᱵᱮᱥ ᱞᱟᱹᱜᱤᱫ ᱠᱚ ᱠᱟᱹᱢᱤᱭᱟ᱾ ᱚᱱᱠᱟᱱ ᱨᱚᱲ ᱠᱟᱱᱟ ᱟᱵᱚᱣᱟᱜ᱾ ᱟᱵᱚᱣᱟᱜ ᱨᱚᱲ ᱨᱮᱦᱚᱸ, ᱨᱚᱲ ᱜᱮ ᱵᱚᱸᱜᱟ ᱫᱟᱲᱮ, ᱟᱵᱚᱣᱟᱜ ᱚᱞ ᱜᱮ ᱵᱚᱸᱜᱟ ᱫᱟᱲᱮ᱾ ᱱᱚᱣᱟ ᱡᱩᱫᱤ ᱵᱚ ᱟᱫᱟ, ᱠᱷᱟᱹᱞᱤ ᱨᱚᱲ ᱥᱩᱢᱩᱝ ᱵᱚ ᱫᱚᱦᱚᱭᱟ, ᱮᱱ ᱨᱮᱦᱚᱸ ᱟᱫᱷᱩᱨᱟ ᱜᱮ ᱛᱟᱦᱮᱱ ᱠᱟᱱᱟ᱾ ᱡᱩᱫᱤ ᱚᱞ ᱥᱩᱢᱩᱝ ᱵᱚᱱ ᱫᱚᱦᱚᱭᱟ, ᱮᱱ ᱨᱮᱦᱚᱸ ᱟᱫᱷᱩᱨᱟ ᱜᱮ ᱛᱟᱦᱮᱱ ᱠᱟᱱᱟ᱾ ᱚᱞ ᱟᱨ ᱨᱚᱲ, ᱱᱚᱣᱟ ᱜᱮ ᱛᱟᱢ ᱫᱷᱚᱨᱚᱢ᱾ ᱱᱚᱣᱟᱢ ᱠᱮᱴᱮᱡ ᱞᱮᱠᱷᱟᱱ ᱟᱢ ᱛᱤᱥ ᱦᱚᱸ ᱵᱟᱢ ᱯᱟᱞᱟᱴᱚᱜᱼᱟ ᱱᱚᱣᱟ ᱡᱟᱹᱛᱤ᱾ ᱱᱚᱣᱟ ᱡᱟᱹᱛᱤ ᱛᱤᱥ ᱦᱚᱸ ᱵᱟᱭ ᱯᱟᱞᱟᱴᱚᱜᱼᱟ᱾ ᱟᱨ ᱱᱚᱣᱟ ᱡᱟᱹᱛᱤ ᱠᱷᱚᱱ ᱡᱟᱦᱟᱸ ᱛᱤᱱᱟᱹᱜ ᱢᱟᱹᱱᱢᱤᱭᱟᱜ ᱫᱷᱚᱨᱚᱢ ᱢᱮᱱᱟᱜᱼᱟ, ᱫᱩᱱᱤᱭᱟᱹ ᱨᱮ ᱢᱟᱹᱱᱢᱤ ᱠᱚ ᱟᱹᱰᱤ ᱞᱮᱠᱟᱱ ᱫᱷᱚᱨᱚᱢ ᱢᱮᱱᱟᱜᱼᱟ, ᱟᱹᱰᱤ ᱞᱮᱠᱟᱱ ᱫᱷᱚᱨᱚᱢ ᱢᱮᱱᱟᱜᱼᱟ᱾ ᱢᱮᱱᱫᱚ ᱡᱟᱦᱟᱸ ᱥᱤᱨᱡᱚᱱᱤᱭᱟᱹ ᱫᱷᱚᱨᱚᱢ ᱠᱟᱱᱟ, ᱱᱚᱣᱟ ᱥᱤᱨᱡᱚᱱᱤᱭᱟᱹ ᱫᱷᱚᱨᱚᱢ ᱠᱷᱟᱹᱛᱤᱨ ᱛᱮᱜᱮ ᱛᱮᱦᱮᱧ ᱫᱚ ᱟᱵᱚ ᱫᱚ, ᱟᱠᱚ ᱫᱚᱠᱚ ᱴᱷᱤᱠᱟᱹ ᱫᱟᱲᱮᱭᱟᱜ ᱠᱟᱱᱟ ᱱᱚᱣᱟ ᱫᱚ ᱥᱤᱨᱡᱚᱱᱤᱭᱟᱹ ᱫᱷᱚᱨᱚᱢ ᱠᱟᱱᱟ᱾ ᱥᱚᱨᱠᱟᱨ ᱟᱠᱚ ᱴᱷᱮᱱ ᱢᱮᱱᱟᱜᱼᱟ, ᱟᱠᱚ ᱠᱚ ᱴᱷᱤᱠᱟᱹ ᱫᱟᱲᱮᱭᱟᱜ ᱠᱟᱱᱟ, ᱚᱱᱟ ᱫᱚ ᱵᱟᱭ ᱮᱢᱚᱜ ᱥᱟᱱᱟᱭᱮᱫ ᱠᱚᱣᱟ᱾ ᱥᱤᱨᱡᱚᱱ ᱨᱮᱱᱟᱜ ᱫᱟᱲᱮ ᱫᱚ ᱡᱚᱛᱚ ᱠᱷᱚᱱ ᱯᱟᱣᱟᱨᱯᱷᱩᱞᱟ᱾ ᱩᱱᱤ ᱡᱟᱦᱟᱸ ᱞᱮᱠᱟᱭ ᱪᱟᱦᱟᱣᱟ, ᱚᱱᱠᱟ ᱦᱩᱭᱩᱜᱼᱟ᱾ ᱩᱱᱤ ᱡᱟᱦᱟᱸ ᱞᱮᱠᱟ ᱵᱟᱭ ᱪᱟᱦᱟᱣᱟ, ᱚᱱᱠᱟ ᱵᱟᱭ ᱦᱩᱭᱩᱜᱼᱟ᱾ ᱡᱟᱦᱟᱸ ᱛᱤᱱᱟᱹᱜ ᱜᱮᱢ ᱪᱮᱥᱴᱟᱭ, ᱚᱛ ᱨᱮᱭᱟᱜ ᱫᱟᱲᱮ ᱛᱮ ᱡᱟᱦᱟᱸ ᱛᱤᱱᱟᱹᱜ ᱜᱮᱢ ᱪᱮᱥᱴᱟᱭ, ᱵᱟᱝ ᱧᱮᱞᱚᱜ ᱚᱛ ᱛᱤᱱ ᱡᱚ ᱵᱟᱭ ᱪᱟᱦᱟᱣᱟ, ᱚᱛ ᱨᱮ ᱡᱟᱦᱟᱸ ᱛᱤᱱᱟᱹᱜ ᱮᱢ ᱪᱮᱠᱟ ᱠᱟᱜ ᱨᱮᱦᱚᱸ ᱵᱟᱭ ᱜᱟᱱᱚᱜᱼᱟ᱾ ᱡᱟᱦᱟᱸ ᱛᱤᱱᱟᱹᱜ ᱜᱮ ᱵᱩᱨᱩ ᱨᱮ ᱵᱚᱸᱜᱟ ᱠᱟᱜ, ᱠᱷᱟᱨᱟᱯᱟᱜ ᱡᱩᱫᱤᱢ ᱵᱚᱸᱜᱟ ᱠᱟᱜᱼᱟ, ᱩᱱᱤ ᱵᱟᱝ ᱧᱮᱞᱚᱜ, ᱥᱤᱧ ᱪᱟᱸᱫᱚ ᱵᱟᱭ ᱪᱟᱦᱟᱣ ᱠᱷᱟᱱ, ᱚᱱᱟ ᱫᱚ ᱛᱤᱥ ᱦᱚᱸ ᱵᱟᱭ ᱦᱩᱭᱩᱜᱼᱟ, ᱵᱟᱭ ᱥᱟᱠᱥᱮᱥᱯᱷᱩᱞ᱾ ᱚᱱᱟᱛᱮ, ᱚᱱᱟ ᱠᱷᱟᱹᱛᱤᱨ ᱜᱩᱨᱩ ᱜᱚᱢᱠᱮ ᱚᱱᱟ ᱫᱚᱭ ᱵᱮᱱᱟᱣ ᱦᱚᱴᱚ ᱠᱟᱫᱟ, ᱚᱱᱟᱛᱮ ᱜᱩᱨᱩ ᱜᱚᱢᱠᱮ ᱚᱱᱟ ᱡᱤᱱᱤᱥ ᱫᱚᱭ ᱞᱟᱹᱭ ᱦᱚᱴᱚ ᱠᱟᱫᱟ, ᱚᱞ ᱦᱚᱴᱚ ᱠᱟᱫᱟᱭ᱾ ᱚᱱᱟᱛᱮ ᱡᱮ ᱟᱵᱚᱣᱟᱜ ᱟᱹᱰᱤ ᱞᱮᱠᱟᱱ ᱫᱷᱤᱨᱤ ᱠᱩᱢᱵᱽᱲᱩᱜ ᱠᱟᱱᱟ, ᱵᱩᱨᱩ ᱠᱷᱚᱱ ᱟᱹᱰᱤ ᱞᱮᱠᱟᱱ ᱡᱟᱦᱮᱨ ᱠᱷᱚᱱ ᱫᱷᱤᱨᱤ ᱠᱩᱢᱵᱽᱲᱩᱜᱼᱟ, ᱦᱟᱥᱟ ᱠᱩᱢᱵᱽᱲᱩᱜᱼᱟ, ᱚᱱᱟ ᱫᱟᱲᱮ ᱤᱫᱤ ᱠᱟᱛᱮ ᱚᱱᱟ ᱨᱮᱱᱟᱜ ᱥᱚᱠᱛᱤ ᱠᱚ ᱯᱨᱚᱭᱳᱜᱟ ᱮᱴᱟᱜ ᱦᱚᱲ᱾ ᱚᱱᱟ ᱠᱷᱟᱹᱛᱤᱨ ᱟᱡ ᱮ ᱢᱮᱱ ᱠᱮᱜᱼᱟ, ᱚᱞ ᱟᱨ ᱨᱚᱲ ᱯᱟᱸᱡᱟᱭ ᱯᱮ, ᱱᱚᱣᱟ ᱜᱮ ᱥᱟᱹᱜᱟᱹᱭ ᱢᱮᱱᱟᱜᱼᱟ, unseen sun, unseen moon, unseen earth, ᱚᱛ ᱢᱩᱪᱟᱹᱫ, ᱥᱮᱨᱢᱟ ᱢᱩᱪᱟᱹᱫ, ᱥᱤᱵᱤ ᱱᱟᱢᱟᱹᱧ ᱜᱟᱛᱮ, ᱥᱤᱵᱤ ᱱᱟᱢᱟᱹᱧ, ᱚᱛ ᱢᱩᱪᱟᱹᱫ, ᱥᱮᱨᱢᱟ ᱢᱩᱪᱟᱹᱫ, ᱵᱤᱱ ᱫᱟᱜ ᱛᱮ, ᱵᱤᱱ ᱤᱞ ᱛᱮ ᱚᱜᱚᱨ ᱵᱩᱨᱩ ᱩᱰᱟᱹᱜ ᱞᱮᱠᱟ, ᱵᱤᱱ ᱫᱟᱜ ᱛᱮ ᱜᱟᱰᱟ ᱵᱩᱨᱩ ᱞᱤᱸᱡᱤᱜ ᱞᱮᱠᱟ, ᱞᱟᱞᱮ ᱪᱟᱯᱮᱜ ᱞᱮᱠᱟ, ᱥᱤᱵᱤ ᱱᱟᱢᱟᱹᱧ ᱜᱟᱛᱮ, ᱥᱤᱵᱤ ᱱᱟᱢᱟᱹᱧ᱾ ᱜᱩᱨᱩ ᱜᱚᱢᱠᱮ ᱩᱱᱠᱤᱱ ᱵᱚᱸᱜᱟᱭ ᱱᱮᱦᱚᱨ ᱟᱠᱟᱫ ᱛᱟᱦᱮᱸᱫ, ᱩᱱᱠᱤᱱ ᱵᱚᱸᱜᱟᱭ ᱥᱮᱨᱮᱧ ᱟᱠᱟᱫ ᱠᱟᱱᱟ ᱵᱤᱫᱩ ᱪᱟᱸᱫᱟᱱ᱾ ᱱᱚᱣᱟ ᱫᱚ ᱚᱱᱟ ᱫᱟᱲᱮ ᱠᱟᱱᱟ, ᱚᱞ ᱟᱨ ᱨᱚᱲ ᱨᱮᱭᱟᱜ ᱫᱟᱲᱮ᱾ ᱱᱚᱰᱮ ᱚᱞ ᱟᱨ ᱨᱚᱲ ᱨᱮᱭᱟᱜ ᱱᱚᱣᱟ ᱡᱷᱟᱱᱰᱟ ᱨᱮ ᱥᱟᱶᱛᱟ, ᱥᱮᱪᱮᱫ ᱟᱨ ᱞᱟᱠᱪᱟᱨ ᱢᱮᱱᱟᱜᱼᱟ᱾ ᱟᱹᱠᱤᱱᱟᱜ ᱪᱷᱟᱯ ᱚᱰᱚᱠ ᱠᱟᱱᱟ ᱚᱸᱰᱮ ᱠᱷᱚᱱ᱾ ᱵᱤᱱ ᱤᱞ ᱛᱮ, ᱤᱞ ᱫᱚ ᱵᱟᱹᱱᱩᱜ ᱟᱹᱱᱤᱡ, ᱚᱸᱰᱮ ᱫᱚ ᱚᱱᱟ ᱤᱞ ᱪᱤᱱᱦᱟᱹ ᱫᱚ ᱵᱟᱭ ᱛᱟᱦᱮᱱᱟ, ᱥᱤᱢᱯᱩᱞ ᱥᱟᱨ ᱜᱮ ᱛᱟᱦᱮᱱᱟ᱾ ᱵᱤᱱ ᱤᱞ ᱛᱮ, ᱵᱤᱱ ᱤᱞ ᱛᱮ ᱚᱜᱚᱨ ᱵᱩᱨᱩ ᱩᱰᱟᱹᱜ ᱞᱮᱠᱟ ᱫᱟᱲᱮ ᱫᱮᱠᱷᱟᱣᱟᱭ, ᱵᱤᱱ ᱡᱟᱹᱲᱤ ᱛᱮ ᱞᱟᱞᱮ ᱫᱟᱜ, ᱜᱟᱰᱟ ᱞᱟᱞᱮ ᱫᱟᱜ ᱞᱤᱸᱡᱤ ᱞᱮᱠᱟᱱ ᱫᱟᱲᱮ ᱫᱮᱠᱷᱟᱣᱟᱭ, ᱚᱱᱠᱟᱱ ᱫᱟᱲᱮ ᱠᱟᱱᱟ, ᱚᱱᱠᱟᱱ ᱫᱟᱲᱮ ᱟᱵᱚ ᱵᱚ ᱵᱟᱹᱜᱤᱭᱟᱜ ᱠᱟᱱᱟ᱾ ᱮᱴᱟᱜ ᱦᱚᱲ ᱫᱚᱠᱚ ᱢᱮᱱᱟ, "ᱜᱩᱨᱩ ᱜᱚᱢᱠᱮ ᱫᱟᱹᱲ ᱵᱟᱹᱜᱤᱭᱟᱭ ᱯᱮ", ᱚᱠᱚᱭ ᱪᱚ ᱢᱮᱱᱟ, "ᱮᱥᱮᱠᱟ ᱫᱟᱹᱲ ᱵᱟᱹᱜᱤᱭᱟᱜ ᱯᱮ, ᱱᱩᱠᱩ ᱫᱚᱠᱚ ᱠᱷᱟᱨᱟᱯ ᱠᱚ ᱠᱟᱹᱢᱤ ᱠᱟᱱᱟ᱾" ᱱᱚᱣᱟ ᱮᱥᱮᱠᱟ ᱫᱚ, ᱮᱥᱮᱠᱟ ᱵᱤᱨᱳᱫᱷ ᱛᱮ ᱟᱹᱰᱤ ᱦᱚᱲ ᱠᱚ ᱚᱰᱚᱠᱚᱜᱼᱟ᱾ ᱩᱱᱠᱩ ᱫᱚ ᱚᱛ ᱨᱮᱭᱟᱜ ᱫᱟᱲᱮ ᱛᱮᱠᱚ ᱵᱟᱹᱜᱤ ᱠᱟᱱᱟ᱾ ᱚᱛ ᱫᱚᱭ ᱠᱚᱱᱴᱨᱳᱞᱟ ᱟᱱᱥᱤᱱ ᱟᱨᱛᱷ, ᱢᱩᱱ ᱫᱚᱭ ᱠᱚᱱᱴᱨᱳᱞᱟ ᱟᱱᱥᱤᱱ ᱢᱩᱱ, ᱟᱨ ᱥᱟᱱ ᱫᱚᱭ ᱠᱚᱱᱴᱨᱳᱞᱟ ᱟᱱᱥᱤᱱ ᱥᱟᱱ᱾ ᱚᱱᱠᱟᱱ ᱫᱟᱲᱮ ᱠᱟᱱᱟ᱾ ᱜᱩᱨᱩ ᱜᱚᱢᱠᱮ ᱞᱟᱹᱭ ᱦᱚᱴᱚ ᱟᱠᱟᱫ, ᱪᱷᱟᱲ ᱦᱚᱴᱚ ᱟᱠᱟᱫ, ᱡᱷᱟᱱᱰᱟᱭ ᱵᱮᱱᱟᱣ ᱦᱚᱴᱚ ᱟᱠᱟᱫ, ᱱᱚᱣᱟ ᱫᱷᱚᱨᱚᱢ ᱨᱮᱭᱟᱜ ᱡᱷᱟᱱᱰᱟ᱾ ᱚᱱᱠᱟᱱ ᱫᱟᱲᱮ ᱠᱟᱱᱟ᱾ ᱱᱚᱣᱟ ᱡᱷᱟᱱᱰᱟ ᱠᱚᱭᱚᱜ ᱞᱮᱠᱷᱟᱱ ᱪᱮᱛᱟᱱ ᱠᱷᱚᱱ ᱡᱟᱦᱮᱨ ᱨᱮᱭᱟᱜ ᱥᱟᱹᱲᱤᱢ ᱥᱟᱞᱟᱜ ᱪᱟᱨ ᱠᱚᱬ ᱢᱮᱱᱟᱜᱼᱟ, ᱡᱟᱦᱮᱨ ᱨᱮᱭᱟᱜ ᱯᱮᱭᱟ ᱫᱷᱤᱨᱤ ᱥᱟᱞᱟᱜ, ᱡᱟᱦᱟᱸ ᱨᱮ ᱟᱭᱳᱣᱟᱜ ᱫᱟᱲᱮ ᱢᱮᱱᱟᱜᱼᱟ, ᱞᱤᱴᱟᱹ ᱢᱚᱬᱮ ᱠᱚᱣᱟᱜ ᱫᱟᱲᱮ ᱥᱟᱞᱟᱜ ᱛᱮ ᱡᱩᱲᱟᱹᱣ ᱟᱠᱟᱱᱟ ᱱᱚᱣᱟ ᱡᱷᱟᱱᱰᱟ᱾ ᱴᱷᱤᱠᱟᱹᱭ ᱯᱮ, ᱱᱚᱣᱟ ᱦᱩᱭᱩᱜ ᱠᱟᱱᱟ ᱥᱟᱶᱛᱟ ᱨᱮᱭᱟᱜ ᱫᱷᱚᱨᱚᱢ ᱨᱮᱭᱟᱜ ᱡᱷᱟᱱᱰᱟ᱾ ᱡᱟᱦᱟᱸ ᱛᱤᱥ ᱥᱚᱨᱠᱟᱨᱮ ᱵᱟᱛᱟᱣ ᱞᱮᱠᱷᱟᱱ ᱱᱚᱣᱟ ᱡᱷᱟᱱᱰᱟ ᱠᱷᱟᱹᱛᱤᱨ ᱟᱵᱚ ᱥᱴᱨᱟᱜᱚᱞ ᱦᱩᱭ ᱟᱵᱚᱱᱟ᱾ ᱡᱩᱫᱤ ᱟᱵᱚ ᱱᱤᱛᱚᱜ ᱠᱷᱚᱱ ᱵᱟᱵᱚ ᱵᱟᱲᱟᱭ ᱠᱟᱜᱼᱟ, ᱯᱩᱛᱷᱤ ᱠᱷᱟᱹᱛᱤᱨ ᱦᱚᱸ ᱥᱴᱨᱟᱜᱚᱞ ᱦᱩᱭ ᱟᱵᱚᱱᱟ᱾ ᱡᱩᱫᱤ ᱵᱟᱵᱚ ᱵᱟᱲᱟᱭ ᱠᱟᱜᱼᱟ, ᱱᱚᱣᱟ ᱫᱚ ᱚᱱᱠᱟᱱ ᱯᱩᱛᱷᱤ ᱠᱟᱱᱟ, ᱚᱱᱠᱟᱱ ᱯᱩᱛᱷᱤ ᱠᱟᱱᱟ ᱡᱟᱦᱟᱸ ᱣᱟᱨᱞᱰ ᱨᱮᱭᱟᱜ ᱫᱟᱲᱮ ᱠᱟᱱᱟ, ᱚᱱᱠᱟᱱ ᱯᱩᱛᱷᱤ ᱠᱟᱱᱟ, ᱚᱛ ᱢᱩᱪᱟᱹᱫ ᱥᱮᱨᱢᱟ ᱢᱩᱪᱟᱹᱫ ᱨᱮᱭᱟᱜ ᱫᱟᱲᱮ ᱠᱟᱱᱟ, ᱡᱟᱦᱟᱸᱭ ᱠᱚᱱᱴᱨᱳᱞᱮᱫᱼᱟ, ᱡᱟᱦᱮᱨ ᱵᱩᱨᱩᱭ ᱠᱚᱱᱴᱨᱳᱞᱮᱫᱼᱟ, ᱦᱚᱭ ᱦᱟᱥᱟ ᱫᱷᱤᱨᱤ ᱫᱟᱜ ᱨᱮᱭᱟᱜ ᱵᱚᱸᱜᱟ ᱫᱟᱲᱮ ᱠᱚᱱᱴᱨᱳᱞᱮᱫᱼᱟᱭ, ᱚᱱᱠᱟᱱ ᱯᱩᱛᱷᱤ ᱠᱟᱱᱟ᱾ ᱤᱧᱟᱹᱜ ᱢᱮᱱ ᱨᱮᱭᱟᱜ ᱠᱟᱛᱷᱟ ᱫᱚ, ᱟᱹᱠᱤᱱ ᱡᱟᱦᱟᱸ ᱠᱤᱱ ᱞᱟᱹᱭ ᱟᱠᱟᱫᱼᱟ, ᱟᱹᱠᱤᱱ ᱡᱟᱦᱟᱸ ᱠᱤᱱ ᱥᱯᱤᱨᱤᱪᱩᱣᱟᱞ ᱯᱟᱣᱟᱨ ᱮᱢ ᱟᱠᱟᱫᱼᱟ ᱮᱥᱮᱠᱟ ᱨᱮ, ᱱᱚᱣᱟ ᱮᱥᱮᱠᱟ ᱨᱮᱭᱟᱜ ᱩᱱᱟᱹᱜ ᱯᱟᱣᱟᱨ ᱢᱮᱱᱟᱜᱼᱟ᱾ ᱚᱱᱟ ᱠᱷᱟᱹᱛᱤᱨ ᱛᱮᱜᱮ ᱛᱚᱞ ᱠᱮᱜᱼᱟ, ᱥᱮᱨᱢᱟ ᱨᱮᱢᱟ ᱤᱯᱤᱞ ᱮᱸᱜᱮᱞ ᱵᱚᱸᱜᱟ ᱠᱚ ᱟᱹᱪᱩᱨᱚᱜ, ᱫᱷᱟᱹᱨᱛᱤ ᱨᱮᱢᱟ ᱢᱟᱹᱱᱢᱤ ᱠᱚ ᱟᱨ ᱡᱤᱣᱤ ᱠᱚ ᱦᱩᱞᱟᱹᱝ᱾ ᱫᱷᱟᱹᱨᱛᱤ ᱨᱮᱭᱟᱜ ᱢᱟᱹᱱᱢᱤ ᱟᱨ ᱡᱤᱣᱤ ᱠᱚ ᱦᱩᱞᱟᱹᱝ ᱨᱮᱭᱟᱜ ᱫᱟᱲᱮ ᱜᱮ ᱱᱚᱣᱟ ᱮᱥᱮᱠᱟ ᱨᱮᱭᱟᱜ ᱫᱚ᱾ ᱫᱷᱟᱹᱨᱛᱤ ᱨᱮ ᱡᱟᱦᱟᱸ ᱛᱤᱱᱟᱹᱜ ᱢᱟᱹᱱᱢᱤ ᱢᱮᱱᱟᱜ ᱠᱚᱣᱟ, ᱥᱟᱱᱛᱟᱲ ᱪᱮ ᱢᱩᱸᱰᱟᱹ ᱪᱮ ᱞᱟᱲᱠᱟ ᱫᱚ ᱵᱟᱝ, ᱫᱤᱠᱩ ᱦᱚᱸ ᱦᱩᱞᱟᱹᱝ ᱫᱟᱲᱮᱭᱟᱠᱚᱣᱟᱭ, ᱩᱱᱟᱹᱜ ᱯᱟᱣᱟᱨ ᱢᱮᱱᱟᱜᱼᱟ ᱱᱚᱣᱟ ᱮᱥᱮᱠᱟ ᱨᱮ ᱡᱷᱟᱱᱰᱟ ᱨᱮᱭᱟᱜ᱾ ᱫᱤᱠᱩ ᱦᱚᱸ, ᱟᱢᱮᱨᱤᱠᱟ ᱯᱷᱚᱨᱮᱱ ᱦᱚᱸ, ᱤᱝᱞᱮᱱᱰ ᱦᱚᱸ, ᱠᱟᱱᱟᱰᱤᱭᱟᱱ ᱦᱚᱲ ᱦᱚᱸ, ᱚᱱᱠᱟᱱ ᱫᱟᱲᱮ ᱮᱥᱮᱠᱟ ᱫᱟᱲᱮ ᱢᱮᱱᱟᱜᱼᱟ᱾ ᱚᱱᱠᱟ ᱚᱞ ᱠᱟᱫᱟ, ᱫᱷᱟᱹᱨᱛᱤ ᱨᱮ ᱡᱟᱦᱟᱸ ᱛᱤᱱᱟᱹᱜ ᱢᱟᱹᱱᱢᱤ ᱢᱮᱱᱟᱜ ᱠᱚᱣᱟ, ᱩᱱᱠᱩ ᱦᱩᱞᱟᱹᱝ ᱫᱟᱲᱮᱭᱟᱠᱚᱣᱟ, ᱩᱱᱠᱩ ᱟᱹᱪᱩᱨ ᱫᱟᱲᱮᱭᱟᱠᱚᱣᱟ᱾ ᱟᱨ ᱥᱮᱨᱢᱟ ᱨᱮ ᱤᱯᱤᱞ ᱮᱸᱜᱮᱞ ᱫᱟᱬᱟ ᱫᱟᱲᱮ, ᱱᱚᱣᱟ ᱫᱚ ᱱᱟᱭᱠᱮ ᱫᱟᱲᱮ ᱠᱟᱱᱟ᱾ ᱜᱩᱨᱩ ᱜᱚᱢᱠᱟ ᱱᱟᱭᱠᱮ ᱫᱟᱲᱮ, ᱴᱷᱟᱹᱠᱩᱨ ᱵᱚᱝᱥᱚ ᱱᱟᱭᱠᱮ ᱫᱟᱲᱮ, ᱤᱯᱤᱞ ᱮᱸᱜᱮᱞ ᱫᱟᱲᱮ, ᱡᱟᱦᱟᱸ ᱚᱱᱟ ᱫᱟᱲᱮ ᱛᱮ ᱟᱡ ᱚᱛ ᱢᱩᱪᱟᱹᱫ, ᱥᱮᱨᱢᱟ ᱢᱩᱪᱟᱹᱫ ᱠᱷᱚᱱ ᱡᱩᱫᱤ ᱚᱛ ᱨᱮ ᱵᱟᱹᱲᱤᱡ ᱦᱩᱭᱩᱜ ᱠᱟᱱᱟ ᱮᱥᱮᱠᱟ, ᱚᱱᱟᱭ ᱠᱚᱱᱴᱨᱳᱞᱟ᱾ ᱡᱟᱦᱮᱨ ᱨᱮ ᱡᱩᱫᱤ ᱵᱟᱹᱲᱤᱡ ᱦᱩᱭᱩᱜ ᱠᱟᱱᱟ ᱡᱟᱦᱮᱨ, ᱚᱱᱟᱭ ᱠᱚᱱᱴᱨᱳᱞᱟ᱾ ᱵᱩᱨᱩ ᱨᱮ ᱡᱩᱫᱤ ᱵᱩᱨᱩ ᱫᱷᱤᱨᱤ ᱠᱩᱢᱵᱽᱲᱩ ᱠᱟᱛᱮ ᱫᱤᱠᱩ ᱠᱚ ᱤᱫᱤᱭᱮᱫᱼᱟ ᱟᱨ ᱠᱚ ᱠᱷᱟᱨᱟᱯᱮᱜᱼᱟ, ᱚᱱᱟ ᱨᱮᱭᱟᱜ ᱫᱟᱲᱮ ᱤᱯᱤᱞ ᱮᱸᱜᱮᱞ ᱫᱟᱲᱮ ᱠᱷᱚᱱ ᱠᱚᱱᱴᱨᱳᱞᱟ᱾ ᱚᱱᱠᱟᱱ ᱫᱟᱲᱮ ᱜᱩᱨᱩ ᱜᱚᱢᱠᱮ ᱛᱟᱹᱠᱤᱱ ᱫᱤᱥᱚᱢ ᱨᱮᱠᱤᱱ ᱵᱟᱹᱜᱤ ᱦᱚᱴᱚ ᱟᱠᱟᱫᱼᱟ᱾ ᱚᱱᱟ ᱯᱟᱸᱡᱟᱭ ᱢᱟ, ᱚᱱᱟ ᱟᱹᱭᱠᱟᱹᱣ ᱢᱟ, ᱚᱱᱟ ᱯᱷᱤᱞ ᱢᱟ, ᱚᱱᱟ ᱤᱱᱟᱹ ᱠᱟᱛᱷᱟ ᱜᱮ ᱜᱩᱨᱩ ᱜᱚᱢᱠᱮ ᱛᱟᱹᱠᱤᱱ ᱦᱤᱛᱟᱹ ᱨᱮᱠᱤᱱ ᱚᱞ ᱠᱟᱜᱼᱟ᱾ ᱫᱷᱚᱨᱢᱚ ᱧᱩᱛᱩᱢ ᱛᱮ ᱡᱟᱦᱟᱸᱭ ᱢᱮᱱᱟᱭᱟ, ᱢᱮᱱᱟᱭᱟ, ᱢᱮᱱᱟᱢ ᱟᱠᱟᱱ, ᱢᱮᱱᱟᱢ ᱟᱢ ᱫᱚ ᱥᱟᱱᱟᱢ ᱯᱟᱲᱟ ᱜᱮ ᱞᱟᱲᱟᱣ ᱟᱠᱟᱱ ᱢᱮᱱᱟᱜ ᱟᱢᱟᱜ ᱦᱟᱦᱟᱲᱟ ᱫᱟᱲᱮ, ᱟᱢᱟᱜ ᱢᱟᱭᱟ ᱢᱟᱨᱦᱟ ᱫᱟᱲᱮ, ᱡᱤᱣᱤ ᱠᱚ ᱟᱨ ᱵᱟᱹᱪᱢᱟ, ᱚᱱᱟ ᱢᱮᱱᱛᱮ ᱱᱚᱣᱟ ᱱᱚᱝᱠᱟᱢ ᱥᱤᱨᱡᱚᱱ ᱠᱮᱫ ᱢᱟᱭᱟ᱾ ᱜᱩᱨᱩ ᱜᱚᱢᱠᱮ ᱚᱱᱟ ᱞᱟᱥᱟᱲᱦᱮᱫ ᱜᱮ ᱢᱟᱭᱟ ᱡᱟᱦᱟᱸ ᱫᱷᱚᱨᱢᱚᱣᱟᱜ ᱢᱮᱱᱟᱜᱼᱟ, ᱟᱢᱮᱢ ᱜᱤᱫᱽᱨᱟᱹᱭ ᱨᱟᱜ ᱞᱮᱠᱷᱟᱱ ᱜᱤᱫᱽᱨᱟᱹ ᱟᱭᱳᱣᱟᱜ ᱛᱚᱣᱟ ᱡᱚᱨᱚᱜᱼᱟ, ᱢᱮᱨᱚᱢ ᱦᱚᱯᱚᱱᱮ ᱨᱟᱜ ᱞᱮᱠᱷᱟᱱ ᱢᱮᱨᱚᱢ ᱟᱭᱳᱭ ᱫᱟᱹᱲ ᱦᱤᱡᱩᱜᱼᱟ, ᱵᱷᱤᱲᱤ ᱦᱚᱯᱚᱱᱮ ᱨᱟᱜ ᱞᱮᱠᱷᱟᱱ ᱵᱷᱤᱲᱤ ᱟᱭᱳᱭ ᱫᱟᱹᱲ ᱦᱤᱡᱩᱜᱼᱟ᱾ ᱚᱱᱠᱟ ᱢᱟᱭᱟᱢ ᱛᱚᱞ ᱠᱮᱜᱼᱟ ᱪᱟᱸᱫᱚ ᱵᱚᱸᱜᱟ, ᱜᱩᱨᱩ ᱜᱚᱢᱠᱮ ᱚᱞ ᱠᱮᱜᱼᱟᱭ, ᱟᱢᱟᱜ ᱢᱟᱭᱟ ᱢᱟᱦᱲᱟ, ᱩᱱᱟᱹᱜ ᱦᱟᱦᱟᱲᱟ ᱜᱮᱭᱟ ᱛᱟᱢ ᱫᱟᱲᱮ, ᱚᱱᱠᱟᱢ ᱛᱚᱞ ᱠᱮᱜᱼᱟ ᱢᱟᱭᱟ᱾ ᱛᱮᱦᱮᱧ ᱢᱤᱫᱴᱤᱡ ᱦᱚᱯᱚᱱᱮ ᱨᱟᱜ ᱞᱮᱠᱷᱟᱱ ᱟᱢ ᱨᱟᱜᱟ, ᱚᱱᱟ ᱫᱟᱲᱮ ᱜᱮ ᱦᱟᱯᱲᱟᱢ ᱠᱚᱣᱟᱜ ᱫᱟᱲᱮ ᱥᱟᱞᱟᱜ ᱡᱩᱲᱟᱹᱣ ᱟᱠᱟᱱ ᱮᱥᱮᱠᱟ ᱨᱮᱭᱟᱜ ᱡᱷᱟᱱᱰᱟ, ᱦᱟᱯᱲᱟᱢ ᱠᱚᱣᱟᱜ ᱵᱤᱨ ᱠᱚᱣᱟᱜ ᱫᱟᱲᱮ ᱥᱟᱞᱟᱜ ᱡᱩᱲᱟᱹᱣ ᱟᱠᱟᱱ ᱥᱟᱶᱛᱟ ᱨᱮᱭᱟᱜ ᱡᱷᱟᱱᱰᱟ᱾ ᱱᱚᱣᱟ ᱡᱷᱟᱱᱰᱟ ᱟᱹᱛᱩ ᱟᱹᱛᱩ, ᱚᱲᱟᱜ ᱚᱲᱟᱜ ᱛᱤᱱ ᱡᱚᱦᱚᱜ ᱥᱮᱴᱮᱨᱚᱜᱼᱟ, ᱩᱱ ᱡᱚᱦᱚᱜ ᱜᱩᱨᱩ ᱜᱚᱢᱠᱮᱭᱟᱜ ᱩᱢᱩᱞ ᱥᱮᱴᱮᱨᱚᱜᱼᱟ᱾ ᱜᱩᱨᱩ ᱜᱚᱢᱠᱮᱭᱟᱜ ᱩᱢᱩᱞ ᱵᱟᱹᱱᱩᱜ ᱟᱹᱱᱤᱡ, ᱵᱮᱝᱜᱚᱞ ᱦᱚᱲ ᱠᱚ ᱢᱮᱱ ᱟᱠᱟᱫ, ᱚᱛ ᱢᱩᱪᱟᱹᱫ, ᱥᱮᱨᱢᱟ ᱢᱩᱪᱟᱹᱫ ᱦᱚᱲᱟᱜ ᱫᱚ ᱩᱢᱩᱞ ᱫᱚ ᱵᱟᱭ ᱛᱟᱦᱮᱱᱟ᱾ ᱥᱤᱧ ᱪᱟᱸᱫᱚ ᱥᱟᱞᱟᱜ ᱡᱟᱦᱟᱸᱭ ᱡᱩᱲᱟᱹᱣ, ᱧᱮᱞᱚᱜ ᱥᱤᱧ ᱪᱟᱸᱫᱚ ᱥᱟᱞᱟᱜ ᱡᱟᱦᱟᱸᱭ ᱡᱩᱲᱟᱹᱣ ᱛᱟᱦᱮᱱᱟ, ᱚᱱᱟ ᱨᱮᱫᱚ ᱩᱢᱩᱞ ᱢᱮᱱᱟᱜᱼᱟ᱾ ᱡᱟᱦᱟᱸ ᱨᱮᱫᱚ ᱟᱵᱚ ᱫᱚ ᱩᱢᱩᱞ ᱵᱚ ᱥᱮᱵᱟᱭᱟ, ᱚᱱᱟ ᱠᱷᱟᱹᱛᱤᱨ ᱯᱚᱥᱪᱤᱢ ᱪᱟᱹᱲᱤ ᱫᱚ ᱩᱢᱩᱞ ᱠᱟᱱᱟ᱾ ᱥᱟᱭᱮᱱᱥ ᱦᱤᱥᱟᱹᱵ ᱛᱮ ᱚᱱᱟ ᱫᱚ ᱩᱢᱩᱞ ᱠᱟᱱᱟ᱾ ᱥᱤᱧ ᱫᱚᱭ ᱨᱟᱠᱟᱵᱟ, ᱚᱱᱟ ᱛᱟᱨᱟᱥ ᱯᱟᱲᱟᱜᱼᱟ ᱯᱚᱥᱪᱤᱢ ᱪᱟᱹᱲᱤ ᱨᱮ, ᱟᱨ ᱚᱱᱟ ᱨᱮ ᱩᱢᱩᱞ ᱞᱟᱛᱟᱨ ᱨᱮ ᱱᱟᱭᱠᱮ ᱵᱚᱸᱜᱟᱭᱟᱭ᱾ ᱚᱱᱟ ᱩᱢᱩᱞ ᱠᱷᱚᱱ ᱜᱮ ᱦᱟᱯᱲᱟᱢ ᱠᱚᱣᱟᱜ ᱩᱢᱩᱞ ᱠᱚ ᱟᱹᱜᱩᱭᱮᱫᱼᱟ ᱵᱷᱤᱛᱟᱹᱨ ᱛᱮ, ᱡᱟᱦᱟᱸ ᱨᱮ ᱢᱟᱨᱟᱝ ᱵᱩᱨᱩᱭ ᱛᱤᱸᱜᱩᱱ ᱠᱟᱱᱟ ᱟᱨ ᱡᱟᱦᱮᱨ ᱨᱮ, ᱡᱟᱦᱮᱨ ᱟᱭᱳ ᱜᱟᱲᱟ ᱠᱚ ᱛᱤᱸᱜᱩᱱ ᱠᱟᱱᱟ᱾ ᱟᱭᱳᱣᱟᱜ ᱯᱮᱭᱟ ᱞᱮᱠᱟᱱ ᱫᱟᱲᱮ ᱜᱩᱨᱩ ᱜᱚᱢᱠᱮ ᱞᱟᱹᱭ ᱟᱠᱟᱫᱼᱟᱭ᱾ ᱚᱱᱟ ᱯᱮᱭᱟ ᱞᱮᱠᱟᱱ ᱫᱟᱲᱮ, ᱟᱭᱳᱣᱟᱜ ᱡᱟᱹᱦᱤ ᱨᱟᱹᱜᱤ, ᱡᱟᱹᱦᱤ ᱨᱟᱹᱜᱤ ᱫᱟᱲᱮ ᱫᱚ ᱦᱩᱭᱩᱜ ᱠᱟᱱᱟ ᱡᱤᱱ ᱨᱮᱭᱟᱜ ᱫᱟᱲᱮ᱾ ᱡᱟᱦᱟᱸ ᱡᱤᱱ ᱜᱚᱢᱠᱮ ᱞᱟᱹᱭᱮᱫ ᱛᱟᱦᱮᱸᱫ, ᱜᱚᱢᱠᱮ ᱛᱟᱹᱠᱤᱱ, ᱡᱟᱦᱟᱸ ᱡᱤᱱ ᱥᱢᱚᱞ ᱯᱟᱨᱴᱤᱠᱟᱞ ᱠᱟᱱᱟ, ᱡᱟᱦᱟᱸ ᱡᱤᱱ ᱛᱮ ᱢᱩᱡᱟᱜ ᱡᱤᱵᱚᱱ ᱵᱮᱱᱟᱣ ᱟᱠᱟᱱᱟ, ᱢᱤᱫᱴᱤᱡ ᱢᱟᱹᱱᱢᱤᱭᱟᱜ ᱦᱟᱹᱛᱤᱭᱟᱜ ᱡᱤᱵᱚᱱ ᱦᱚᱸ ᱵᱮᱱᱟᱣ ᱟᱠᱟᱱᱟ᱾ ᱡᱤᱱ, ᱡᱟᱦᱟᱸ ᱡᱤᱱ ᱨᱮᱭᱟᱜ ᱫᱟᱲᱮ ᱛᱮ ᱯᱟᱸᱡᱟᱭᱟ ᱟᱨ ᱜᱩᱨᱩ ᱯᱟᱸᱡᱟᱭᱟ, ᱟᱡᱟᱜ ᱯᱩᱛᱷᱤ ᱯᱟᱸᱡᱟᱭᱟ᱾ ᱱᱤᱱᱟᱹᱜ ᱢᱮᱱ ᱠᱟᱛᱮ ᱜᱮ ᱟᱯᱮ ᱥᱟᱱᱟᱢ ᱠᱚᱴᱷᱮᱱ ᱟᱹᱰᱤ ᱟᱹᱰᱤ ᱱᱮᱦᱚᱨ᱾